ᱥᱩᱠᱷᱟᱹ ᱨᱟᱯᱟᱜ ᱛᱤᱱᱟᱹᱜ ᱫᱤᱱ ᱫᱚᱢ ᱡᱚᱢᱟ ᱨᱮᱸᱜᱮᱡ ᱦᱚᱲ? ᱟᱪᱪᱷᱟ᱾ ᱵᱟᱥᱠᱮ ᱫᱟᱠᱟ ᱥᱩᱠᱷᱟᱹ ᱨᱟᱯᱟᱜ ᱛᱤᱱᱟᱹᱜ ᱫᱤᱱ ᱫᱚᱢ ᱡᱚᱢᱟ ᱨᱮᱸᱜᱮᱡ ᱦᱚᱲ? ᱛᱟᱞᱟ ᱛᱟᱞᱟ ᱨᱮ ᱟᱭᱴᱮᱢ ᱦᱚᱸ ᱟᱵᱚ ᱠᱚᱲᱟ ᱠᱚ ᱪᱮᱧᱡᱽ ᱦᱩᱭᱩᱜᱼᱟ ᱥᱮ ᱵᱟᱝᱟ? ᱦᱩᱭᱩᱜᱼᱟ ᱥᱮ ᱵᱟᱝᱟ? ᱚᱱᱟ ᱛᱮᱜᱤᱧ ᱢᱮᱱᱟ, ᱰᱷᱟᱞᱠᱟ ᱥᱟᱠᱟᱢ ᱧᱮᱞᱛᱮ ᱵᱤᱨᱤᱧ ᱵᱚᱞᱚ ᱞᱮᱱᱟ ᱵᱩᱰᱤ᱾ ᱰᱷᱟᱞᱠᱟ ᱥᱟᱠᱟᱢ ᱧᱮᱞᱛᱮ ᱵᱤᱨᱤᱧ ᱵᱚᱞᱚ ᱞᱮᱱᱟ ᱵᱩᱰᱤ᱾ ᱟᱪᱪᱷᱟ᱾ ᱵᱤᱨ ᱵᱚᱞᱚ ᱠᱟᱛᱮᱧ ᱧᱮᱞ ᱠᱮᱜᱼᱟ, ᱥᱟᱠᱟᱢ ᱫᱚ ᱵᱷᱩᱜᱟᱹᱜ ᱟᱱᱟ᱾ ᱦᱮᱸ? ᱟᱨ ᱱᱚᱜᱼᱚ ᱱᱚᱝᱠᱟ ᱪᱷᱚᱭᱞᱟ ᱵᱚᱭᱞᱟ ᱠᱩᱲᱤ ᱧᱮᱞ ᱠᱟᱛᱮ, ᱪᱷᱚᱭᱞᱟ ᱵᱚᱭᱞᱟ ᱠᱩᱲᱤ ᱧᱮᱞ ᱠᱟᱛᱮ ᱫᱩᱨᱤᱭᱟᱱ ᱛᱟᱦᱮᱸᱫ ᱤᱧ᱾ ᱛᱤᱨᱤᱞ ᱛᱟᱨᱚᱵ ᱨᱤᱧ ᱵᱟᱰᱟᱭ ᱠᱮᱜᱼᱟ, ᱱᱚᱜᱼᱚ ᱱᱚᱝᱠᱟᱱ ᱠᱩᱲᱤ ᱧᱮᱞᱚᱜ ᱠᱚ ᱜᱮ ᱵᱟᱨ ᱯᱮ ᱪᱷᱟᱹᱰᱩᱭᱟᱠᱚ᱾ ᱦᱮᱸ? ᱟᱪᱪᱷᱟ ᱯᱮᱲᱟ ᱫᱟᱫᱟ, ᱦᱮᱸ᱾ ᱤᱧ ᱪᱷᱟᱰᱩᱭᱮᱱ ᱢᱟᱧ ᱵᱟᱹᱰᱷᱩᱭᱮᱱ᱾ ᱟᱪᱪᱷᱟ᱾ ᱮᱱᱛᱮ ᱨᱮ ᱞᱟᱹᱭ ᱢᱮᱥᱮ, ᱤᱧ ᱥᱮ ᱵᱮᱥ ᱵᱟᱹᱧ ᱧᱮᱞᱚᱜ ᱠᱟᱱᱟ? ᱚ, ᱱᱚᱣᱟ ᱠᱟᱛᱷᱟ? ᱦᱮᱸ᱾ ᱱᱩᱠᱩ ᱪᱮᱫ ᱞᱟᱹᱜᱤᱫ ᱵᱮᱥ ᱠᱚ ᱧᱮᱞᱚᱜ ᱠᱟᱱᱟ? ᱟᱵᱚ ᱠᱚᱲᱟ ᱵᱮᱥ ᱴᱷᱤᱠ ᱵᱚᱱ ᱵᱟᱲᱟᱭᱟ᱾ ᱟᱪᱪᱷᱟ᱾ ᱵᱟᱲᱟᱭᱟᱵᱚᱱ ᱥᱮ ᱵᱟᱝᱟ? ᱦᱮᱸ, ᱞᱟᱹᱭ ᱯᱮᱥᱮ᱾ ᱥᱚ ᱥᱩᱱᱩᱢ ᱚᱛᱚᱨ ᱯᱟᱣᱰᱟᱨ, ᱥᱚ ᱥᱩᱱᱩᱢ ᱚᱛᱚᱨ powder, lipstick powder, beauty parlour garage ᱨᱮ ᱵᱮᱱᱟᱣᱟᱫ ᱯᱮᱭᱟ ᱪᱮᱦᱨᱟ᱾ ᱟᱪᱪᱷᱟ᱾ ᱥᱚ ᱥᱩᱱᱩᱢ ᱚᱛᱚᱨ powder, lipstick powder, beauty parlour garage ᱨᱮ ᱵᱮᱱᱟᱣᱟᱫ ᱯᱮᱭᱟ ᱪᱮᱦᱨᱟ᱾ ᱦᱮᱸ? ᱟᱯᱮ ᱡᱟᱦᱟᱸ ᱛᱤᱱᱟᱹᱜ ᱠᱩᱲᱤ ᱪᱮᱦᱨᱟ ᱯᱮ ᱧᱮᱞᱚᱜ ᱨᱮᱦᱚᱸ, ᱱᱚᱣᱟ ᱠᱚ ᱡᱩᱫᱤ ᱵᱟᱯᱮ ᱚᱡᱚᱜ ᱞᱮᱠᱷᱟᱱ ᱥᱮ, ᱟᱪᱪᱷᱟ᱾ ᱱᱚᱣᱟ ᱠᱚ ᱡᱩᱫᱤ ᱵᱟᱯᱮ ᱚᱡᱚᱜᱟ ᱢᱮᱱᱠᱷᱟᱱ ᱥᱮ, ᱪᱤᱠᱟᱹᱜᱼᱟ? ᱵᱟᱵᱚᱱ ᱜᱷᱟᱹᱴᱤ, ᱵᱟᱵᱚᱱ ᱜᱷᱟᱹᱴᱤ ᱜᱟᱹᱲᱤ ᱯᱮᱸᱫᱟ ᱞᱮᱠᱟ ᱵᱩᱰᱷᱤ ᱜᱮᱯᱮ ᱧᱮᱞᱚᱜᱼᱟ ᱥᱮ᱾ ᱵᱟᱛᱟᱣ ᱯᱮ᱾ ᱟᱪᱪᱷᱟ ᱯᱮᱲᱟ ᱫᱟᱫᱟ᱾ ᱦᱚᱸ᱾ ᱥᱟᱹᱨᱤ ᱜᱮᱢ ᱢᱮᱱ ᱟᱠᱟᱫ, ᱥᱟᱹᱨᱤ ᱜᱮᱢ ᱢᱮᱱ ᱟᱠᱟᱫ, ᱠᱩᱲᱤ ᱜᱮᱥᱮᱧ ᱵᱩᱰᱷᱤ ᱟᱠᱟᱱ ᱢᱚᱱᱮ ᱫᱚ ᱛᱤᱧ ᱦᱟᱹᱨᱭᱟᱹᱲ ᱜᱮ᱾ ᱟᱪᱪᱷᱟ᱾ ᱟᱨᱮ ᱥᱟᱹᱨᱤ ᱜᱮᱢ ᱢᱮᱱ ᱟᱠᱟᱫ, ᱠᱩᱲᱤ ᱜᱮᱥᱮᱧ ᱵᱩᱰᱷᱤ ᱟᱠᱟᱱ ᱢᱚᱱᱮ ᱫᱚ ᱛᱤᱧ ᱦᱟᱹᱨᱭᱟᱹᱲ ᱜᱮ᱾ ᱟᱪᱪᱷᱟ᱾ ᱟᱨ ᱪᱟᱠᱷᱟ ᱠᱟᱛᱮ ᱢᱮᱥᱮ ᱧᱮᱞ ᱢᱮᱥᱮ ᱠᱚᱲᱟ, ᱵᱮᱨᱮᱞ ᱠᱷᱚᱱ ᱫᱚ ᱥᱤᱵᱤᱞ ᱵᱤᱞᱤ ᱛᱟᱞᱮ ᱜᱮ᱾ ᱥᱟᱹᱨᱤ ᱜᱮ? ᱦᱮᱸ? ᱛᱟᱦᱞᱮ ᱫᱚ ᱪᱮᱫ ᱤᱱᱠᱟᱹ ᱛᱮᱠᱚ ᱪᱚᱯᱚᱡᱟ? ᱭᱟ, ᱚᱱᱟ ᱫᱚ ᱪᱮᱛᱟᱱᱟᱜ ᱦᱟᱨᱛᱟ ᱩᱨ ᱪᱷᱟᱰᱟᱣ ᱠᱟᱛᱮ ᱪᱚᱯᱚᱡ ᱠᱟᱛᱮ ᱱᱟ ᱥᱤᱵᱤᱞ ᱫᱚ ᱵᱩᱡᱷᱟᱹᱣᱟ᱾ ᱚᱱᱟ ᱛᱮᱜᱮ ᱛᱚᱧ ᱢᱮᱱᱟ ᱵᱚᱭᱦᱟ, ᱱᱚᱣᱟ ᱨᱮᱱᱟᱜ ᱦᱚᱸ ᱢᱤᱫᱴᱟᱝ ᱠᱟᱨᱚᱱ ᱢᱮᱱᱟᱜᱼᱟ᱾ ᱥᱟᱹᱨᱤ ᱥᱮ ᱵᱟᱝᱟ? ᱦᱩᱰᱤᱧ ᱦᱚᱸ ᱵᱤᱧ ᱜᱮ ᱵᱚᱭᱦᱟ, ᱦᱩᱰᱤᱧ ᱦᱚᱸ ᱵᱤᱧ ᱜᱮ ᱵᱚᱭᱦᱟ, ᱥᱮᱬᱟᱭᱤᱡ ᱦᱚᱸ ᱵᱤᱧ ᱜᱮ, ᱡᱷᱚᱛᱚ ᱵᱤᱧᱟᱜ ᱜᱮ ᱵᱤᱥ ᱫᱚ ᱢᱮᱱᱟᱜᱼᱟ᱾ ᱥᱟᱹᱨᱤ, ᱥᱟᱹᱨᱤ ᱥᱮ ᱵᱟᱝᱟ? ᱰᱟᱺᱜᱩᱣᱟᱹᱧ ᱦᱚᱸ ᱠᱩᱲᱤ ᱜᱮ ᱵᱚᱭᱦᱟ, ᱵᱟᱹᱦᱩ ᱟᱹᱜᱩᱭᱤᱡ ᱦᱚᱸ ᱠᱩᱲᱤ ᱜᱮ ᱵᱚᱭᱦᱟ, ᱪᱷᱟᱹᱰᱩᱭᱤᱡ ᱦᱚᱸ ᱠᱩᱲᱤ ᱜᱮ᱾ ᱢᱮᱱᱠᱷᱟᱱ ᱵᱚᱭᱦᱟ, ᱱᱚᱜᱼᱚ ᱱᱚᱝᱠᱟ ᱪᱷᱟᱹᱰᱩᱭ ᱠᱩᱲᱤᱭᱟᱜ ᱫᱩᱞᱟᱹᱲ ᱜᱮ ᱯᱤᱭᱳᱨ ᱠᱤᱥ ᱜᱮ ᱪᱚᱨᱚᱠ ᱢᱟ ᱵᱩᱡᱷᱟᱹᱜ᱾ ᱛᱚᱵᱮ ᱠᱷᱟᱱ? ᱦᱮᱸ, ᱢᱮᱰᱟᱢ, ᱪᱮᱫ ᱤᱧ ᱢᱮᱱᱟ? ᱪᱚᱞᱚ, ᱥᱮᱨᱮᱧ ᱥᱤᱠᱟᱹᱨᱤᱭᱟᱹ ᱞᱟᱝ ᱥᱩᱛᱩᱜ ᱟᱹᱜᱩ ᱠᱤᱱᱟ᱾ ᱛᱚᱵᱮ ᱫᱮᱞᱟ, ᱛᱚᱵᱮ ᱫᱮᱞᱟ᱾ ᱫᱤᱥᱚᱢ ᱯᱮᱲᱟ ᱦᱚᱲ ᱠᱚ, ᱱᱤᱛᱚᱜ ᱟᱞᱮ ᱨᱟᱢᱨᱟᱡᱽ ᱠᱨᱟᱭᱤᱢ ᱢᱚᱞ ᱯᱟᱦᱴᱟ ᱠᱷᱚᱱ ᱟᱨ ᱢᱤᱫᱴᱤᱡ ᱥᱮᱨᱮᱧ ᱟᱹᱜᱩ ᱠᱟᱛᱮ ᱜᱮ ᱦᱤᱡᱩᱜ ᱠᱟᱱᱟ᱾ ᱟᱞᱮ ᱨᱟᱢᱨᱟᱡᱽ ᱠᱨᱟᱭᱤᱢ ᱢᱚᱞ ᱨᱮᱱ ᱥᱮᱨᱮᱧ ᱥᱤᱠᱟᱹᱨᱤᱭᱟᱹ ᱢᱤᱥᱴᱟᱨ ᱥᱩᱡᱩᱠᱤ ᱥᱟᱢᱩᱨᱟᱭ ᱥᱟᱶᱛᱮ ᱢᱟᱹᱭ ᱠᱟᱯᱩᱨ᱾